ᱨᱟᱡᱽ ᱥᱚᱨᱠᱟᱨ ᱴᱷᱮᱱ ᱠᱟᱛᱷᱟ ᱯᱮ ᱥᱮᱴᱮᱨ ᱠᱮᱫᱟ᱾ ᱟᱹᱰᱤ ᱱᱟᱯᱟᱭᱟ᱾ ᱚᱱᱟ ᱪᱮᱛᱟᱱ ᱨᱮ ᱛᱤᱱᱟᱹᱜ ᱚᱠᱟ ᱞᱮᱠᱟ ᱠᱟᱹᱢᱤ ᱠᱟᱱᱟ, ᱚᱱᱟ ᱨᱟᱡᱽ ᱥᱚᱨᱠᱟᱨ ᱨᱮᱱᱟᱜ ᱠᱟᱹᱢᱤ ᱛᱚᱨᱚᱞ ᱠᱟᱛᱮ ᱜᱚᱴᱟᱭᱟᱭ, ᱟᱨ ᱯᱷᱤᱨ ᱟᱯᱮ ᱛᱟᱞᱟᱨᱮ ᱯᱟᱥᱱᱟᱣᱟᱭ, ᱥᱮᱴᱮᱨᱟᱭ᱾ ᱚᱱᱟ ᱪᱮᱛᱟᱱ ᱨᱮ ᱟᱹᱰᱤ ᱠᱩᱨᱩᱢᱩᱴᱩ ᱩᱥᱟᱹᱨᱟ ᱠᱟᱛᱮ ᱱᱟᱜ ᱱᱚᱣᱟ ᱫᱚ ᱟᱯᱮ ᱛᱟᱞᱟ ᱨᱮᱞᱤᱧ ᱥᱮᱴᱮᱨᱟ᱾ ᱢᱮᱱᱠᱷᱟᱱ ᱱᱚᱣᱟ ᱫᱤᱥᱚᱢ ᱨᱮ ᱟᱵᱚ ᱱᱚᱣᱟ ᱡᱷᱟᱲᱠᱷᱚᱸᱰ ᱯᱚᱱᱚᱛ ᱨᱮ ᱢᱮᱱᱟᱜ ᱵᱚᱣᱟ, ᱠᱤᱪᱷᱩ ᱜᱟᱱ ᱦᱚᱲ ᱢᱮᱱᱟᱜ ᱵᱚᱱᱟ ᱩᱲᱤᱥᱥᱟ ᱯᱚᱱᱚᱛ ᱨᱮ, ᱠᱤᱪᱷᱩ ᱜᱟᱱ ᱵᱮᱝᱜᱚᱞ ᱨᱮ, ᱠᱤᱪᱷᱩ ᱜᱟᱱ ᱵᱤᱦᱟᱨ ᱨᱮ, ᱠᱤᱪᱷᱩ ᱜᱟᱱ ᱟᱥᱟᱢ ᱨᱮ, ᱠᱤᱪᱷᱩ ᱜᱟᱱ ᱵᱟᱝᱞᱟᱫᱮᱥ ᱨᱮ, ᱠᱤᱪᱷᱩ ᱜᱟᱱ ᱱᱮᱯᱟᱞ ᱨᱮ, ᱟᱨᱚ ᱟᱭᱢᱟ ᱡᱟᱭᱜᱟ ᱨᱮ ᱢᱮᱱᱟᱜ ᱵᱚᱱᱟ᱾ ᱟᱫᱚ ᱥᱟᱱᱛᱟᱞ ᱯᱟᱨᱜᱟ ᱠᱷᱚᱱ ᱱᱚᱰᱮ ᱟᱵᱚ ᱱᱚᱣᱟ ᱫᱷᱟᱲ ᱫᱤᱥᱚᱢ, ᱠᱩᱪᱩᱝ ᱫᱤᱥᱚᱢ ᱢᱮᱱᱟᱜ ᱠᱷᱟᱹᱛᱤᱨ ᱛᱮᱜᱮ ᱛᱮᱦᱮᱧ ᱫᱷᱟᱹᱨᱤᱡ ᱵᱟᱠᱚ ᱪᱟᱵᱟ ᱫᱟᱲᱮᱭᱟᱠᱚᱣᱟ ᱠᱚ᱾ ᱦᱟᱯᱲᱟᱢ ᱠᱚ ᱱᱚᱝᱠᱟ ᱢᱤᱫᱴᱮᱱ ᱨᱟᱭᱨᱤᱛ ᱠᱚ ᱥᱟᱹᱜᱟᱹᱭ ᱠᱚ ᱞᱟᱹᱭ ᱦᱚᱴᱚᱣᱟᱫ ᱵᱚᱱᱟ᱾ ᱱᱤᱛ ᱦᱚᱸ ᱵᱟᱵᱚᱱ ᱦᱟᱱᱛᱮ ᱱᱟᱛᱮ ᱟᱠᱟᱱᱟ, ᱡᱟᱨᱣᱟ ᱜᱮ ᱢᱮᱱᱟᱜ ᱵᱚᱱᱟ᱾ ᱢᱮᱱᱠᱷᱟᱱ ᱟᱹᱰᱤ ᱫᱤᱱ ᱠᱷᱚᱱ ᱱᱚᱣᱟ ᱠᱟᱛᱷᱟ, ᱱᱚᱣᱟ ᱞᱟᱹᱲᱦᱟᱹᱭ ᱫᱚ ᱛᱮᱦᱮᱧ ᱠᱷᱚᱱᱟᱜ ᱫᱚ ᱵᱟᱝ, 300, 400, 500 ᱥᱟᱞ ᱢᱟᱲᱟᱝ ᱠᱷᱚᱱᱟᱜ ᱱᱚᱣᱟ ᱞᱟᱹᱲᱦᱟᱹᱭ ᱫᱚ, ᱱᱚᱣᱟ ᱚᱛ ᱠᱷᱟᱹᱛᱤᱨ ᱛᱮ, ᱟᱲᱟᱝ ᱠᱷᱟᱹᱛᱤᱨ ᱛᱮ, ᱨᱟᱭᱨᱤᱛ ᱵᱟᱧᱪᱟᱣ ᱠᱷᱟᱹᱛᱤᱨ ᱛᱮ, ᱟᱵᱚ ᱟᱭᱳ ᱦᱚᱲᱟᱜ ᱢᱤᱥᱨᱟ ᱤᱡᱽᱡᱚᱛ ᱵᱟᱧᱪᱟᱣ ᱠᱷᱟᱹᱛᱤᱨ ᱛᱮᱜᱮ ᱥᱟᱨ ᱠᱚ ᱛᱮᱨᱟᱝ ᱟᱠᱟᱫ᱾ ᱱᱚᱣᱟ ᱫᱚ ᱱᱟᱜᱟᱢ ᱢᱮᱱᱟᱜᱼᱟ᱾ ᱠᱚ ᱥᱤᱛᱤᱞᱮᱜᱼᱟ, ᱜᱨᱟᱢ ᱯᱨᱚᱫᱷᱟᱱ ᱵᱟᱭ ᱢᱟᱱᱟᱣᱮᱫ ᱠᱚᱣᱟ ᱩᱱᱠᱩ᱾ ᱱᱚᱣᱟ ᱡᱟᱦᱟᱸ ᱠᱚᱭᱞᱟᱧᱪᱚᱞ ᱫᱷᱟᱱᱵᱟᱫᱽ ᱮᱨᱤᱭᱟ ᱨᱮ ᱚᱱᱠᱟ ᱰᱨᱟᱯᱷᱴ ᱠᱚ ᱵᱮᱱᱟᱣ ᱟᱠᱟᱫᱼᱟ, ᱢᱤᱫᱴᱮᱱ ᱥᱮᱬᱟ ᱠᱤᱥᱟᱹᱬ ᱦᱚᱲ ᱜᱮ ᱟᱡᱤᱵᱚᱱ ᱠᱚ ᱮᱢᱟᱭᱟ ᱱᱟᱦᱟᱜ᱾ ᱟᱨ ᱱᱚᱰᱮ ᱥᱮᱱ ᱠᱟᱱᱟ ᱪᱮ? ᱦᱚᱞᱟ ᱡᱟᱦᱟᱸ ᱯᱮ ᱫᱚᱨᱵᱟᱨ ᱯᱮ ᱫᱩᱲᱩᱵ ᱮᱱᱟ, ᱚᱱᱟ ᱵᱤᱪᱟᱹᱨ ᱨᱮᱯᱮ ᱫᱩᱲᱩᱵ ᱮᱱᱟ, ᱵᱤᱪᱟᱹᱨ ᱟᱠᱷᱲᱟ ᱨᱮ, ᱩᱱ ᱡᱚᱦᱚᱜ ᱫᱚ ᱚᱠᱚᱭ ᱦᱚᱸ ᱵᱟᱠᱚ ᱟᱸᱡᱚᱢᱟ, ᱚᱱᱟ ᱠᱟᱛᱷᱟ ᱫᱚ ᱵᱟᱭ ᱵᱟᱦᱨᱮᱜᱼᱟ᱾ ᱚᱱᱟ ᱞᱟᱹᱜᱤᱫ ᱛᱮ ᱦᱚᱞᱟ ᱠᱷᱚᱱᱟᱜ ᱵᱚᱱ ᱫᱩᱲᱩᱵ ᱮᱱᱟ ᱡᱮ ᱵᱷᱟᱹᱭ, ᱡᱟᱦᱟᱸ ᱠᱟᱛᱷᱟᱭᱟᱵᱚᱱ ᱱᱚᱰᱮ ᱫᱚ ᱡᱚᱛᱚ ᱡᱤᱱᱤᱥ ᱨᱮᱭᱟᱜ ᱵᱟᱹᱲᱤᱡ, ᱟᱢᱟᱜ ᱠᱟᱹᱢᱤ ᱦᱚᱨᱟ ᱯᱩᱨᱟᱹᱣ ᱞᱟᱹᱜᱤᱫ ᱫᱚ ᱚᱱᱠᱟ ᱜᱮ ᱜᱟᱞᱢᱟᱨᱟᱣ ᱢᱮ, ᱡᱟ ᱟᱹᱰᱤ ᱥᱚᱨᱚᱥ ᱛᱟᱦᱮᱱ ᱢᱟ ᱟᱨ ᱢᱤᱫ ᱫᱤᱱ ᱦᱤᱞᱳᱜ ᱵᱚᱱ ᱯᱩᱨᱟᱹᱣᱟ ᱱᱟ᱾ ᱚᱠᱚᱭ ᱵᱟᱭ ᱧᱟᱢ ᱠᱟᱱᱟ? ᱢᱮᱠᱥᱤᱢᱟᱢ ᱫᱟᱹᱵᱤ ᱨᱮ ᱠᱟᱹᱢᱤ ᱞᱤᱧ ᱮᱦᱚᱵ ᱟᱠᱟᱫᱼᱟ᱾ ᱡᱟᱦᱟᱸ ᱛᱤᱱᱟᱹᱜ ᱫᱟᱹᱵᱤ ᱯᱮ ᱮᱢ ᱟᱠᱟᱫ, ᱚᱱᱟ ᱢᱟᱲᱟᱝ ᱨᱮ ᱚᱱᱟ ᱞᱤᱧ ᱧᱮᱞ ᱠᱮᱜᱼᱟ, ᱚᱸᱰᱮ ᱫᱩᱲᱩᱵ ᱠᱟᱛᱮ ᱜᱮᱧ ᱧᱮᱞ ᱠᱮᱜᱼᱟ᱾ ᱚᱱᱟ ᱠᱟᱹᱢᱤ ᱞᱤᱧ ᱮᱦᱚᱵ ᱟᱠᱟᱫᱼᱟ᱾ ᱟᱹᱞᱤᱧ ᱪᱮᱫ ᱚᱱᱟ ᱟᱹᱰᱤ ᱩᱥᱟᱹᱨᱟ ᱨᱮ ᱚᱱᱟ ᱞᱤᱧ ᱠᱟᱹᱢᱤ ᱠᱟᱛᱮ ᱯᱩᱨᱟᱹᱣ ᱠᱟᱛᱮ ᱟᱹᱞᱤᱧ ᱦᱤᱡᱩᱜᱼᱟ᱾ ᱪᱮᱫᱟᱜ ᱱᱚᱣᱟ ᱫᱤᱥᱚᱢ ᱠᱚ ᱜᱷᱮᱨᱟᱣ ᱟᱠᱟᱫᱼᱟ? ᱠᱳᱰ ᱫᱚᱨᱠᱟᱨ᱾ ᱨᱟᱡᱽ ᱥᱚᱨᱠᱟᱨ ᱟᱹᱫᱷᱤᱱ ᱛᱟᱦᱮᱸ ᱠᱷᱟᱱ ᱵᱚᱱ ᱧᱟᱢ ᱠᱮᱭᱟ ᱦᱩᱱᱟᱹᱝ᱾ ᱵᱷᱟᱨᱚᱛ ᱥᱚᱨᱠᱟᱨ ᱟᱹᱫᱷᱤᱱ ᱨᱮᱭᱟᱜ ᱠᱟᱛᱷᱟ ᱠᱟᱱᱟ᱾ ᱟᱨ ᱡᱟᱦᱟᱸ ᱱᱚᱣᱟ ᱞᱟᱥᱴ ᱥᱟᱨᱵᱷᱮ ᱥᱮᱴᱮᱞᱢᱮᱱᱴ ᱨᱮᱭᱟᱜ ᱡᱟᱦᱟᱸ ᱯᱮ ᱠᱟᱛᱷᱟ, 1927-28 ᱨᱮ ᱡᱟᱦᱟᱸ ᱥᱟᱨᱵᱷᱮ ᱥᱮᱴᱮᱞᱢᱮᱱᱴ ᱟᱠᱟᱱᱟ, ᱟᱵᱫᱩᱞ ᱥᱮᱴᱮᱞᱢᱮᱱᱴ ᱠᱚ ᱢᱮᱱᱟ, ᱱᱚᱣᱟ ᱯᱟᱨᱪᱟ ᱫᱚ ᱠᱚᱱᱟ ᱨᱮᱯᱮ ᱧᱮᱞᱟ, 1928 ᱨᱮ ᱱᱚᱣᱟ ᱨᱮ, ᱚᱱᱟ ᱟᱫᱷᱟᱨ ᱛᱮᱜᱮ 64 ᱨᱮᱭᱟᱜ ᱫᱚ ᱠᱟᱱᱟ᱾ ᱧᱮᱞ ᱟᱯᱮ ᱯᱟᱨᱪᱟ᱾ ᱟᱹᱞᱤᱧ ᱦᱚᱸ ᱱᱚᱣᱟ ᱫᱚᱞᱤᱧ ᱯᱟᱥᱠᱟ ᱵᱟᱲᱟ ᱟᱠᱟᱫ ᱜᱮᱭᱟ᱾ ᱟᱫᱚ ᱵᱤᱪ ᱨᱮ ᱚᱱᱟᱛᱮ 1932 ᱨᱮᱭᱟᱜ ᱠᱟᱛᱷᱟ ᱟᱹᱜᱩ ᱠᱮᱜᱼᱟ᱾ ᱟᱵᱫᱩᱞ ᱥᱮᱴᱮᱞ 1928 ᱨᱮ ᱦᱩᱭᱟ, 27-28 ᱨᱮ᱾ ᱟᱨ ᱚᱱᱟ ᱟᱫᱷᱟᱨ ᱛᱮᱜᱮ 64 ᱨᱮᱭᱟᱜ ᱯᱟᱨᱪᱟ ᱨᱮ ᱢᱤᱫ ᱠᱚᱱᱟ ᱨᱮ ᱚᱞ ᱢᱮᱱᱟᱜᱼᱟ᱾ ᱚᱱᱟ ᱵᱟᱫᱮ ᱱᱚᱰᱮᱱ ᱠᱚ ᱢᱟᱹᱡᱷᱤ ᱜᱚᱢᱠᱮ ᱠᱚ ᱚᱫᱷᱤᱠᱟᱨ ᱮᱢᱟ ᱠᱚ ᱠᱟᱱᱟ᱾ ᱵᱷᱟᱹᱭ, ᱟᱢᱟᱜ ᱟᱹᱛᱩ ᱨᱮ ᱱᱚᱰᱮ ᱡᱮ ᱢᱟᱹᱡᱷᱤ ᱜᱚᱢᱠᱮ ᱠᱟᱱᱟ, ᱩᱱᱤ ᱵᱟᱲᱟᱭᱟ ᱚᱠᱚᱭ ᱠᱟᱱᱟᱭ ᱱᱚᱰᱮᱱᱤᱡ, ᱚᱠᱚᱭ ᱠᱟᱱᱟᱭ ᱵᱟᱝ ᱠᱟᱱᱟᱭ᱾ ᱩᱱᱤ ᱚᱫᱷᱤᱠᱟᱨ ᱚᱱᱟᱛᱮ ᱮᱢ ᱟᱠᱟᱱᱟ᱾ ᱵᱷᱟᱹᱭ, ᱟᱢᱮᱢ ᱚᱸᱰᱮᱱᱤᱡ ᱢᱟᱹᱡᱷᱤ ᱜᱚᱢᱠᱮ ᱯᱷᱟᱭᱥᱟᱞᱟᱭᱟᱠᱚ ᱡᱮ ᱱᱚᱰᱮᱱᱤᱡ ᱱᱩᱭ ᱫᱚ ᱦᱩᱭ ᱫᱟᱲᱮᱭᱟᱜᱼᱟ ᱪᱮ ᱵᱟᱭ ᱦᱩᱭ ᱫᱟᱲᱮᱭᱟᱜᱼᱟ᱾ ᱥᱮᱫᱟᱭ ᱠᱚ ᱛᱟᱦᱮᱸ ᱠᱟᱱᱟ ᱪᱮ ᱵᱟᱭ ᱠᱚ ᱛᱟᱦᱮᱸ ᱠᱟᱱᱟ? ᱚᱱᱠᱟ ᱠᱟᱛᱮ ᱵᱚᱱ ᱵᱟᱪᱷᱟᱣ ᱠᱚᱣᱟ ᱪᱮ ᱥᱛᱷᱟᱱᱤᱭᱚ ᱱᱤᱛᱤ ᱫᱚ᱾ ᱱᱚᱰᱮ ᱫᱚ ᱨᱮᱵᱷᱮᱱᱤᱭᱩ ᱵᱷᱤᱞᱮᱡᱽ, ᱯᱟᱣᱲᱟ ᱫᱚ ᱱᱚᱰᱮᱱᱟᱜ ᱨᱮᱵᱷᱮᱱᱤᱭᱩ ᱵᱷᱤᱞᱮᱡᱽ ᱠᱟᱱᱟ, ᱚᱠᱚᱭ ᱦᱚᱸ ᱵᱟᱵᱚᱱ ᱵᱟᱰᱟᱭ᱾ ᱠᱤᱪᱷᱩ ᱜᱟᱱ ᱠᱚ ᱵᱤᱰᱚᱞ ᱟᱠᱟᱱᱟ᱾ ᱚᱱᱟᱛᱮ ᱟᱵᱚᱣᱟᱜ CNT SPD act ᱛᱟᱦᱮᱸ ᱛᱩᱞᱩᱡ ᱦᱚᱸ ᱵᱚᱱᱫᱳᱵᱚᱥᱛᱤ ᱟᱠᱟᱱᱟ, ᱨᱮᱡᱤᱥᱴᱨᱤ ᱠᱟᱱᱟ᱾ ᱫᱩᱞᱟᱹᱲᱤᱭᱟᱹ, ᱟᱵᱚᱣᱟᱜ ᱢᱟᱹᱡᱷᱤ ᱯᱟᱨᱜᱟᱱᱟ ᱥᱤᱥᱴᱮᱢ ᱢᱚᱡᱽᱵᱩᱛ ᱛᱟᱦᱮᱸ ᱞᱮᱱᱠᱷᱟᱱ ᱜᱮ ᱢᱤᱫ ᱫᱤᱱ ᱦᱤᱞᱳᱜ ᱟᱵᱚᱣᱟᱜ ᱱᱚᱣᱟ ᱫᱷᱟᱹᱨᱛᱤ ᱨᱮ ᱥᱟᱱᱟᱢᱟᱜ ᱨᱮ ᱡᱤᱛᱠᱟᱹᱨ ᱦᱩᱭᱩᱜᱼᱟ᱾ ᱚᱠᱚᱭ ᱦᱚᱸ ᱵᱟᱠᱚ ᱨᱩᱠᱟᱹᱣ ᱫᱟᱲᱮᱭᱟᱵᱚᱱᱟ᱾ ᱡᱟᱦᱟᱸ ᱟᱵᱚ ᱫᱚ ᱯᱷᱤᱯᱛᱷ ᱥᱤᱰᱩᱞ ᱮᱨᱤᱭᱟ ᱨᱮ ᱢᱮᱱᱟᱜ ᱵᱚᱱᱟ, ᱟᱨ ᱥᱤᱠᱥᱛᱷ ᱥᱤᱰᱩᱞ ᱮᱨᱤᱭᱟ ᱫᱚ ᱢᱤᱡᱳᱨᱟᱢ ᱥᱮᱫ ᱯᱟᱲᱟᱜᱼᱟ᱾ ᱟᱞᱟᱜᱽ ᱟᱞᱟᱜᱽ, ᱵᱟᱱᱟᱨ ᱡᱤᱱᱤᱥ ᱟᱞᱟᱜᱽ᱾ ᱡᱟᱦᱟᱸ ᱯᱮ ᱚᱞ ᱟᱠᱟᱫᱼᱟ, ᱫᱟᱹᱵᱤ ᱟᱠᱟᱫᱼᱟ ᱯᱮ, ᱟᱹᱞᱤᱧᱟᱜ ᱠᱩᱨᱩᱢᱩᱴᱩ ᱛᱟᱦᱮᱱᱟ ᱟᱹᱰᱤ ᱪᱟᱬᱮ ᱚᱱᱟ ᱠᱟᱹᱢᱤ ᱞᱤᱧ ᱞᱟᱦᱟᱭᱟ᱾ ᱟᱨ ᱡᱷᱟᱲᱠᱷᱚᱸᱰ ᱫᱤᱥᱚᱢ ᱛᱟᱞᱟᱨᱮ ᱱᱚᱣᱟ ᱯᱚᱱᱚᱛ ᱨᱮ ᱯᱩᱨᱟᱹ ᱵᱷᱟᱨᱚᱛ ᱡᱟᱠᱟᱛ ᱨᱤᱱ ᱦᱚᱲ, ᱟᱵᱚ ᱦᱚᱲ ᱵᱚᱱ ᱢᱤᱫ ᱠᱚᱣᱟ ᱟᱨ ᱥᱟᱨᱱᱟ ᱫᱷᱚᱨᱚᱢ ᱠᱳᱰ ᱵᱚᱱ ᱦᱟᱛᱟᱣ ᱠᱟᱛᱮ ᱟᱵᱚᱣᱟᱜ ᱠᱚᱞᱚᱢ ᱵᱚᱱ ᱦᱟᱛᱟᱣᱟ᱾ ᱫᱷᱚᱨᱚᱢ ᱜᱟᱲ ᱩᱱᱠᱩ ᱵᱟᱠᱚ ᱧᱟᱢ ᱠᱟᱱᱟ ᱡᱮ ᱱᱚᱰᱮ ᱞᱟᱠᱷ ᱞᱟᱠᱷ ᱦᱚᱲ ᱠᱚ ᱦᱤᱡᱩᱜᱼᱟ, ᱱᱚᱰᱮ ᱟᱠᱚᱣᱟᱜ ᱢᱤᱫᱴᱮᱱ ᱫᱷᱚᱨᱚᱢ ᱜᱟᱲ ᱠᱟᱱᱟ ᱢᱮᱱᱛᱮ᱾ ᱢᱟ ᱱᱚᱣᱟ ᱠᱟᱛᱷᱟ ᱢᱮᱱ ᱠᱟᱛᱮ ᱞᱤᱧ ᱢᱩᱪᱟᱹᱫ ᱠᱮᱜᱼᱟ᱾ ᱢᱟ ᱡᱚᱛᱚ ᱠᱚ ᱡᱚᱦᱟᱨ᱾